ᱥᱟᱱᱟᱢ ᱠᱚ ᱡᱚᱦᱟᱨ, ᱟᱨ ᱢᱤᱫᱴᱤᱡ ᱱᱟᱣᱟᱱᱟᱜ ᱵᱷᱤᱰᱤᱭᱳ ᱨᱮ ᱟᱯᱮ ᱡᱚᱛᱚ ᱠᱚ welcome. Guys, ᱤᱧ ᱥᱩᱱᱤᱞ ᱟᱨ ᱟᱯᱮ ᱯᱮ ᱧᱮᱞᱮᱫ ᱛᱤᱧᱟ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱛᱚ ᱜᱟᱭᱤᱥ, ᱦᱚᱞᱟ ᱢᱤᱫᱴᱤᱡ ᱵᱷᱤᱰᱤᱭᱳ ᱟᱯᱞᱳᱰ ᱞᱮᱫᱼᱟ, ᱱᱚᱣᱟ ᱵᱷᱤᱰᱤᱭᱳ ᱟᱯᱮ ᱧᱮᱞ ᱟᱠᱟᱫ ᱜᱮᱭᱟ ᱯᱮ, ᱟᱨ ᱡᱟᱦᱟᱸᱭ ᱠᱚ ᱵᱟᱝ ᱯᱮ ᱧᱮᱞ ᱟᱠᱟᱫ ᱨᱮᱦᱚᱸ ᱯᱮ, ᱤᱧᱟᱹᱜ ᱰᱤᱥᱠᱨᱤᱯᱥᱚᱱ ᱵᱚᱠᱥ ᱨᱮ ᱚᱱᱟ ᱵᱷᱤᱰᱤᱭᱳ ᱨᱮᱱᱟᱜ ᱞᱤᱝᱠ ᱢᱮᱱᱟᱜᱼᱟ, ᱱᱚᱰᱮ ᱪᱟᱞᱟᱣ ᱠᱟᱛᱮ ᱧᱮᱞ ᱦᱮᱡ ᱫᱟᱲᱮᱭᱟᱜᱼᱟ ᱯᱮ, ᱛᱟᱨᱯᱚᱨᱮ ᱱᱤᱭᱟᱹ ᱵᱷᱤᱰᱤᱭᱳ ᱴᱟ ᱠᱚᱱᱴᱤᱱᱤᱭᱩ ᱫᱟᱲᱮᱭᱟᱜᱼᱟ ᱯᱮ᱾ ᱛᱚ ᱟᱯᱮ ᱱᱤᱛᱚᱜ ᱴᱚᱯᱤᱠ ᱱᱤᱭᱮ ᱡᱩᱫᱤ ᱟᱯᱮᱭᱟᱜ ᱯᱨᱚᱵᱞᱮᱢ ᱦᱩᱭᱩᱜ ᱠᱟᱱ ᱛᱟᱯᱮᱭᱟ, ᱴᱚᱯᱤᱠ ᱚᱠᱟᱨᱮ ᱧᱟᱢᱟ ᱯᱮ, ᱪᱮᱫ ᱴᱚᱯᱤᱠ ᱱᱤᱭᱮ ᱵᱷᱤᱰᱤᱭᱳᱧ ᱠᱚᱨᱟᱭᱟ, ᱚᱠᱟᱨᱮ ᱴᱚᱯᱤᱠ ᱵᱷᱟᱜᱤ ᱴᱚᱯᱤᱠ ᱧᱟᱢᱚᱜᱼᱟ, ᱚᱠᱟ ᱴᱚᱯᱤᱠ ᱵᱷᱤᱰᱤᱭᱳ ᱵᱮᱱᱟᱣ ᱞᱮᱠᱷᱟᱱ ᱚᱱᱟ ᱴᱚᱯᱤᱠ ᱤᱭᱩᱴᱩᱵᱽ ᱨᱮ ᱥᱮ ᱡᱟᱦᱟᱱ ᱥᱳᱥᱟᱞ ᱢᱤᱰᱤᱭᱟ ᱨᱮᱜᱮ ᱟᱲᱟᱜ ᱞᱮᱠᱷᱟᱱ ᱥᱮ ᱚᱱᱟ ᱥᱮᱭᱟᱨ ᱞᱮᱠᱷᱟᱱ ᱚᱱᱟ ᱴᱚᱯᱤᱠ ᱴᱟᱜ ᱥᱮᱱ ᱫᱟᱲᱮᱭᱟᱜ ᱛᱟᱢᱟ᱾ ᱛᱚ ᱚᱱᱟ ᱠᱚ ᱵᱟᱨᱮ ᱛᱮᱜᱮ ᱛᱮᱦᱮᱧ ᱱᱤᱭᱟᱹ ᱵᱷᱤᱰᱤᱭᱳ ᱨᱮ ᱜᱟᱯᱟᱞᱢᱟᱨᱟᱣ ᱟᱵᱚ᱾ ᱛᱚ ᱜᱟᱭᱤᱥ, ᱧᱮᱞ ᱯᱮ, ᱱᱤᱛᱚᱜ ᱟᱢ ᱡᱩᱫᱤ ᱱᱤᱭᱟᱹ ᱯᱞᱟᱴᱯᱷᱚᱨᱢ ᱨᱮᱢ ᱦᱮᱡ ᱟᱠᱟᱱ ᱠᱷᱟᱱᱮ, ᱛᱚ ᱟᱢ ᱱᱤᱛᱚᱜ ᱡᱟᱦᱟᱸ ᱨᱤᱞᱮᱴᱮᱰ ᱠᱚᱱᱴᱮᱱᱴ ᱵᱮᱱᱟᱣ ᱮᱫᱟᱢ ᱥᱮ ᱟᱢ ᱡᱟᱦᱟᱸ ᱠᱮᱴᱟᱜᱚᱨᱤ ᱜᱮ ᱪᱩᱡᱽ ᱠᱟᱛᱮᱫ ᱟᱢ ᱠᱚᱨᱟᱣ ᱮᱫᱟᱢ, ᱛᱚ ᱚᱱᱟ ᱠᱮᱴᱟᱜᱚᱨᱤ ᱮᱠᱤ ᱨᱚᱠᱚᱢᱟᱜ ᱥᱮ ᱥᱮᱢ ᱨᱤᱞᱮᱴᱮᱰ ᱟᱜ ᱪᱮᱱᱮᱞ ᱯᱷᱚᱞᱳ ᱦᱩᱭᱩᱜ ᱛᱟᱢᱟ᱾ ᱥᱟᱵ ᱢᱮ ᱱᱤᱛᱚᱜ ᱟᱢ ᱴᱮᱠᱱᱤᱠᱮᱞ ᱠᱤᱝᱵᱟ ᱟᱢ ᱡᱩᱫᱤ ᱱᱤᱛᱚᱜ ᱠᱚᱢᱮᱰᱤ ᱨᱤᱞᱮᱴᱮᱰ ᱠᱤᱝᱵᱟ ᱨᱳᱥᱴᱤᱝ ᱨᱤᱞᱮᱴᱮᱰ ᱪᱮᱱᱮᱞ ᱠᱟᱱ ᱛᱟᱢᱟ, ᱛᱚ ᱟᱢ ᱤᱭᱩᱴᱩᱵᱽ ᱨᱮ ᱡᱟᱦᱟᱸ ᱛᱤᱱᱟᱹᱜ ᱜᱮ ᱨᱳᱥᱴᱤᱝ ᱥᱟᱱᱛᱟᱞᱤ ᱞᱮᱝᱜᱩᱭᱮᱡᱽ ᱠᱷᱚᱱ ᱥᱴᱟᱨᱴ ᱠᱟᱛᱮᱫ ᱦᱤᱱᱫᱤ ᱞᱮᱝᱜᱩᱭᱮᱡᱽ ᱵᱟᱞᱟ ᱠᱤᱝᱵᱟ ᱵᱮᱝᱜᱚᱞᱤ ᱵᱟᱞᱟ ᱠᱚᱣᱟᱜ ᱪᱮᱱᱮᱞ ᱠᱚᱦᱚᱸ ᱟᱢ ᱯᱷᱚᱞᱳ ᱫᱚᱦᱚ ᱫᱟᱲᱮᱭᱟᱜ ᱟᱢ᱾ ᱛᱚ ᱟᱢ ᱥᱟᱵ ᱢᱮ ᱮᱠᱡᱟᱢᱯᱚᱞ, ᱛᱚ ᱨᱳᱥᱴᱤᱝ ᱨᱤᱞᱮᱴᱮᱰ ᱪᱮᱱᱮᱞ ᱠᱟᱱ ᱛᱟᱢᱟ, ᱛᱚ ᱨᱳᱥᱴᱤᱝ ᱨᱤᱞᱮᱴᱮᱰ ᱪᱮᱱᱮᱞ ᱡᱟᱦᱟᱸ ᱛᱤᱱᱟᱹᱜ ᱜᱮ ᱦᱮᱱᱟᱜᱼᱟ ᱩᱱᱟᱹᱜ ᱯᱷᱚᱞᱳ ᱦᱩᱭᱩᱜ ᱛᱟᱢᱟ᱾ ᱯᱷᱚᱞᱳ ᱠᱟᱛᱮᱫ ᱮᱵᱟᱨᱮ ᱟᱢ ᱱᱚᱰᱮ ᱟᱠᱚ ᱮᱵᱷᱨᱤᱰᱮ ᱪᱮᱫ ᱞᱮᱠᱟᱱ ᱨᱤᱞᱮᱴᱮᱰ ᱵᱷᱤᱰᱤᱭᱳ ᱟᱯᱞᱳᱰ ᱮᱫᱟ ᱠᱚ, ᱮᱵᱟᱨᱮ ᱱᱚᱣᱟ ᱠᱷᱚᱱᱟᱜ ᱟᱢ ᱩᱱᱠᱩ ᱠᱷᱚᱱᱟᱜ ᱠᱟᱹᱡ ᱵᱷᱮᱜᱟᱨ ᱫᱷᱟᱨᱟ ᱠᱟᱹᱡ ᱵᱷᱤᱰᱤᱭᱳ ᱵᱮᱱᱟᱣ ᱦᱩᱭᱩᱜ ᱛᱟᱢᱟ᱾ ᱟᱠᱚ ᱚᱠᱟ ᱴᱚᱯᱤᱠ ᱪᱮᱛᱟᱱ ᱨᱮᱜᱮ ᱯᱷᱳᱠᱟᱥ ᱮᱫᱟ ᱠᱚ, ᱚᱠᱟ ᱴᱚᱯᱤᱠ ᱪᱮᱛᱟᱱ ᱨᱮᱜᱮ ᱟᱠᱚ ᱵᱷᱤᱰᱤᱭᱳ ᱴᱟᱜ ᱟᱠᱚ ᱠᱚᱱᱴᱮᱱᱴ ᱴᱟᱜ ᱥᱟᱡᱟᱣ ᱮᱫᱟ ᱠᱚ, ᱛᱟᱨᱯᱚᱨᱮ ᱤᱭᱟᱹᱭ ᱫᱟᱠᱚ, ᱟᱢ ᱦᱚᱸ ᱱᱚᱝᱠᱟ ᱜᱮ ᱩᱱᱠᱩ ᱞᱮᱠᱟ ᱜᱮ ᱠᱚᱨᱟᱣ ᱦᱩᱭᱩᱜ ᱛᱟᱢᱟ᱾ ᱟᱢ ᱚᱱᱟ ᱟᱞᱚᱢ ᱵᱷᱟᱵᱟᱭᱟ ᱡᱮ ᱟᱡ ᱱᱚᱣᱟ ᱵᱷᱤᱰᱤᱭᱳ ᱴᱟᱜ ᱵᱮᱱᱟᱣ ᱠᱟᱛᱮᱫ ᱟᱯᱞᱳᱰ ᱠᱟᱫᱟ, ᱤᱧ ᱫᱚ ᱱᱚᱣᱟ ᱵᱟᱨᱮᱛᱮ ᱵᱟᱝ ᱤᱧ ᱞᱟᱹᱭᱟ ᱥᱮ ᱱᱚᱣᱟ ᱵᱟᱨᱮᱛᱮ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱥᱮ ᱤᱧ ᱱᱚᱣᱟ ᱪᱮᱛᱟᱱ ᱨᱮ ᱤᱧᱟᱹᱜ ᱚᱯᱤᱱᱤᱭᱚᱱ ᱵᱟᱝ ᱤᱧ ᱮᱢᱟ, ᱱᱚᱝᱠᱟ ᱫᱚ ᱵᱟᱝ᱾ ᱧᱮᱞ ᱢᱮ, ᱟᱢ ᱪᱮᱫ ᱮᱢ ᱵᱩᱡᱷᱟᱹᱣ ᱠᱟᱫᱟ, ᱟᱢ ᱪᱮᱫ ᱮᱢ ᱵᱟᱰᱟᱭᱟ, ᱟᱢ ᱚᱠᱟᱢ ᱵᱩᱡᱷᱟᱹᱣ ᱠᱟᱫᱟ, ᱟᱢ ᱱᱚᱣᱟ ᱜᱮ ᱟᱢ ᱯᱨᱮᱡᱮᱱᱴᱮᱥᱚᱱ ᱟᱢ᱾ ᱡᱮ ᱢᱤᱫ ᱨᱚᱠᱚᱢ ᱠᱟᱛᱷᱟ ᱥᱮᱭᱟᱨ ᱟᱠᱚ, ᱱᱚᱝᱠᱟ ᱢᱟ ᱵᱟᱝᱟ᱾ ᱟᱢ ᱚᱠᱟᱢ ᱦᱚᱭᱛᱳ ᱵᱩᱡᱷᱟᱹᱣ ᱠᱟᱫᱟ, ᱮᱴᱟᱜ ᱦᱚᱲ ᱦᱚᱭᱛᱳ ᱱᱚᱝᱠᱟ ᱚᱱᱟ ᱠᱟᱛᱷᱟ ᱵᱟᱭ ᱵᱩᱡᱷᱟᱹᱣ ᱠᱟᱫᱟᱭ, ᱛᱚ ᱟᱢ ᱱᱚᱰᱮ ᱟᱢᱟᱜ ᱯᱟᱨᱥᱚᱱᱟᱞ ᱚᱯᱤᱱᱤᱭᱚᱱ ᱟᱢ ᱥᱮᱭᱟᱨᱟ᱾ ᱛᱚᱵᱮ ᱟᱢᱟᱜ ᱵᱷᱤᱰᱤᱭᱳ ᱧᱮᱞ ᱠᱟᱛᱮ ᱦᱚᱲ ᱠᱚ ᱮᱱᱴᱟᱨᱴᱮᱱᱢᱮᱱᱴ ᱦᱚᱸ ᱫᱟᱲᱮᱭᱟᱜᱼᱟ ᱠᱚ, ᱟᱢᱟᱜ ᱵᱷᱤᱰᱤᱭᱳ ᱟᱢ ᱚᱱᱠᱟ ᱠᱟᱛᱷᱟ ᱠᱚ ᱟᱞᱚᱢ ᱥᱮᱭᱟᱨᱟ ᱡᱮ ᱟᱢᱟᱜ ᱵᱷᱤᱰᱤᱭᱳ ᱧᱮᱞ ᱠᱟᱛᱮ ᱦᱚᱲ ᱠᱚ ᱟᱢᱟᱜ ᱪᱮᱛᱟᱱ ᱨᱮ ᱥᱮ ᱟᱢᱟᱜ ᱮᱜᱮᱱᱥᱴ ᱛᱮ FIR ᱵᱟᱠᱚ ᱠᱚᱨᱟᱣ ᱢᱟᱠᱚ᱾ ᱛᱚ ᱚᱱᱟ ᱦᱚᱸ ᱟᱯᱮ ᱵᱷᱟᱵᱽᱱᱟ ᱪᱤᱱᱛᱟᱹ ᱠᱟᱛᱮ ᱠᱚᱨᱟᱣ ᱦᱩᱭᱩᱜ ᱛᱟᱯᱮᱭᱟ᱾ ᱟᱨ ᱟᱯᱮ ᱟᱨ ᱢᱤᱫᱴᱮᱱ ᱡᱤᱱᱤᱥ ᱢᱤᱫᱴᱮᱱ ᱫᱷᱮᱭᱟᱱ ᱫᱚᱦᱚᱭᱟᱯᱮ ᱡᱮ ᱨᱩᱞᱥ ᱡᱟᱦᱟᱸ ᱤᱭᱩᱴᱩᱵᱽ ᱨᱮᱱᱟᱜ ᱢᱮᱱᱟᱜᱼᱟ, ᱛᱚ ᱚᱱᱟ ᱨᱩᱞᱥ ᱦᱩᱭᱩᱜ ᱠᱟᱱᱟ ᱟᱢ ᱤᱭᱩᱴᱩᱵᱽ ᱨᱮᱱᱟᱜ ᱡᱟᱦᱟᱸ ᱠᱚᱢᱤᱭᱩᱱᱤᱴᱤ ᱜᱟᱭᱤᱰᱞᱟᱭᱤᱱ ᱢᱮᱱᱟᱜᱼᱟ, ᱚᱱᱟ ᱨᱩᱞᱥ ᱚᱱᱩᱡᱟᱭᱤ ᱛᱮ ᱥᱮ ᱚᱱᱟ ᱨᱩᱞᱥ ᱯᱷᱚᱞᱳ ᱠᱟᱛᱮ ᱟᱢ ᱠᱟᱹᱢᱤ ᱦᱩᱭᱩᱜ ᱛᱟᱢᱟ᱾ ᱟᱨ ᱚᱱᱟ ᱠᱚ ᱡᱩᱫᱤ ᱟᱢ ᱮᱵᱷᱚᱭᱮᱰ ᱟᱢ ᱥᱮ, ᱛᱟᱦᱚᱞᱮ ᱟᱢᱟᱜ ᱪᱮᱱᱮᱞ ᱥᱟᱥᱯᱮᱱᱰ ᱟᱨ ᱴᱟᱨᱢᱤᱱᱮᱴ ᱦᱚᱸ ᱫᱟᱲᱮᱭᱟᱜᱼᱟ᱾ ᱛᱚ ᱚᱱᱮ ᱚᱱᱟ ᱠᱚ ᱡᱟᱦᱟᱸ ᱠᱚᱧ ᱞᱟᱹᱭᱟᱫ ᱯᱮ ᱫᱚ, ᱚᱱᱮ ᱚᱱᱟ ᱠᱚ ᱟᱢ ᱯᱷᱚᱞᱳᱭᱟᱯᱮ᱾ ᱟᱨ ᱢᱤᱫᱴᱤᱝ ᱠᱟᱛᱷᱟ, ᱟᱯᱮ ᱡᱚᱠᱷᱚᱱ ᱡᱟᱦᱟᱸ ᱵᱷᱤᱰᱤᱭᱳ ᱟᱲᱟᱜᱟᱯᱮ, ᱚᱱᱟ ᱵᱷᱤᱰᱤᱭᱳ ᱨᱮ ᱧᱮᱞᱟᱯᱮ ᱡᱮ ᱡᱟᱦᱟᱸ ᱛᱤᱱᱟᱹᱜ ᱜᱮ ᱠᱚᱢᱮᱱᱴ ᱮᱫᱟ ᱠᱚ, ᱚᱱᱟ ᱠᱚᱢᱮᱱᱴ ᱥᱮᱠᱥᱚᱱ ᱨᱮᱠᱚ ᱪᱮᱠ ᱟᱯᱮ, ᱚᱱᱟ ᱟᱠᱚ ᱟᱯᱮ ᱡᱟᱦᱟᱸᱭ ᱵᱷᱤᱭᱩᱣᱟᱨᱥ ᱠᱚ ᱵᱷᱤᱰᱤᱭᱳ ᱴᱟᱜ ᱣᱟᱪ ᱮᱫᱟ ᱠᱚ, ᱱᱩᱠᱩ ᱚᱱᱟ ᱵᱷᱤᱰᱤᱭᱳ ᱨᱮ ᱠᱚᱢᱮᱱᱴ ᱜᱮᱭᱟ ᱠᱚ, ᱚᱱᱟ ᱟᱠᱚᱣᱟᱜ ᱯᱨᱚᱵᱞᱮᱢ ᱨᱮᱱᱟᱜ ᱠᱟᱛᱷᱟ ᱥᱮ ᱟᱠᱚ ᱚᱠᱟ ᱵᱟᱨᱮᱛᱮ ᱞᱟᱹᱭ ᱟᱯᱮᱭᱟ ᱠᱚ, ᱚᱱᱟ ᱵᱟᱨᱮᱛᱮ ᱵᱷᱤᱰᱤᱭᱳ ᱮᱢ ᱨᱮᱱᱟᱜ ᱠᱳᱥᱤᱥ ᱟᱯᱮ ᱥᱮ ᱟᱠᱚᱣᱟᱜ ᱠᱚᱢᱮᱱᱴ ᱨᱮᱱᱟᱜ ᱠᱩᱠᱞᱤ ᱨᱮᱭᱟᱜ ᱛᱮᱞᱟ ᱮᱢ ᱨᱮᱱᱟᱜ ᱠᱳᱥᱤᱥ ᱟᱯᱮ᱾ ᱛᱟᱦᱚᱞᱮ ᱯᱮ ᱧᱮᱞ ᱟᱯᱮ ᱱᱚᱰᱮ ᱜᱮ ᱢᱤᱫᱴᱤᱡ ᱠᱚᱱᱴᱮᱱᱴ ᱧᱟᱢ ᱟᱯᱮ᱾ ᱟᱨ ᱢᱤᱫᱴᱤᱡ ᱡᱤᱱᱤᱥ ᱦᱩᱭᱩᱜ ᱠᱟᱱᱟ, ᱟᱯᱮ ᱥᱳᱥᱟᱞ ᱢᱤᱰᱤᱭᱟ ᱨᱮ ᱮᱠᱴᱤᱵᱷ ᱛᱟᱦᱮᱸ ᱦᱩᱭᱩᱜ ᱛᱟᱯᱮᱭᱟ᱾ ᱟᱯᱮ ᱪᱟᱦᱮ ᱚᱱᱟ ᱪᱮᱫᱟᱜ ᱤᱭᱩᱴᱩᱵᱽ ᱨᱮ, ᱪᱟᱦᱮ ᱤᱱᱥᱴᱟᱜᱨᱟᱢ ᱨᱮ, ᱪᱟᱦᱮ ᱴᱩᱭᱴᱟᱨ ᱨᱮ, ᱪᱟᱦᱮ ᱟᱹᱰᱤ ᱨᱚᱠᱚᱢᱟᱜ ᱦᱳᱣᱟᱴᱥᱮᱯ ᱜᱨᱩᱯ ᱢᱮᱱᱟᱜᱼᱟ, ᱯᱷᱮᱥᱵᱩᱠ ᱜᱨᱩᱯ ᱢᱮᱱᱟᱜᱼᱟ, ᱟᱯᱮ ᱡᱟᱦᱟᱸ ᱵᱟᱝ ᱡᱟᱦᱟᱸ ᱨᱮ ᱮᱠᱴᱤᱵᱷ ᱛᱟᱦᱮᱸ ᱦᱩᱭᱩᱜ ᱛᱟᱯᱮᱭᱟ᱾ ᱟᱨ ᱮᱵᱷᱨᱤᱰᱮ ᱱᱤᱭᱩᱡᱽ ᱯᱮᱯᱟᱨ ᱠᱚ ᱠᱟᱹᱡ ᱯᱷᱚᱞᱳ ᱦᱩᱭᱩᱜ ᱛᱟᱯᱮᱭᱟ, ᱮᱵᱷᱨᱤᱰᱮ ᱱᱤᱭᱩᱡᱽ ᱪᱮᱱᱮᱞ ᱠᱚ ᱠᱟᱹᱡ ᱯᱷᱚᱞᱳ ᱦᱩᱭᱩᱜ ᱛᱟᱯᱮᱭᱟ᱾ ᱟᱨ ᱵᱟᱝ ᱯᱷᱚᱞᱳ ᱞᱮᱠᱷᱟᱱ ᱟᱯᱮ ᱢᱟᱱᱮ ᱮᱰᱵᱷᱟᱱᱥ ᱵᱟᱝ ᱯᱮ ᱫᱟᱲᱮᱭᱟᱜᱼᱟ, ᱮᱰᱵᱷᱟᱱᱥ ᱟᱯᱮ ᱵᱟᱝ ᱯᱮ ᱛᱮᱭᱟᱨᱚᱜᱼᱟ᱾ ᱟᱨ ᱟᱯᱮ ᱵᱟᱠᱷᱟᱱ ᱩᱱᱠᱩ ᱢᱟᱱᱮ ᱢᱟᱲᱟᱝ ᱨᱮᱱ ᱡᱮᱨᱚᱠᱚᱢ ᱦᱚᱲ ᱠᱚ ᱛᱟᱦᱮᱸ ᱠᱟᱱᱟ, ᱦᱟᱯᱮ ᱛᱤᱨᱮ ᱞᱟᱹᱭᱟᱠᱚ ᱛᱚᱵᱮ ᱟᱸᱡᱚᱢᱟᱵᱚᱱ᱾ ᱱᱮᱛᱟᱨ ᱫᱚ ᱚᱱᱠᱟ ᱡᱟᱢᱟᱱᱟ ᱫᱚ ᱪᱟᱵᱟ ᱟᱠᱟᱱᱟ, ᱱᱮᱛᱟᱨ ᱫᱚ ᱢᱚᱰᱟᱨᱱ ᱡᱟᱢᱟᱱᱟ ᱦᱮᱡ ᱟᱠᱟᱱᱟ᱾ ᱢᱚᱰᱟᱨᱱ ᱡᱟᱢᱟᱱᱟ ᱨᱮ ᱢᱤᱫᱴᱤᱝ ᱜᱮ ᱟᱯᱮ ᱠᱚᱨᱟᱣ ᱦᱩᱭᱩᱜ ᱛᱟᱯᱮᱭᱟ ᱡᱮ ᱟᱯᱮ ᱥᱚᱵ ᱥᱚᱢᱚᱭ ᱢᱮᱫ ᱠᱚ ᱦᱮᱱᱟᱜ ᱛᱟᱯᱮᱭᱟ, ᱞᱩᱛᱩᱨ ᱢᱮᱱᱟᱜ ᱛᱟᱯᱮᱭᱟ, ᱡᱚᱛᱚ ᱜᱮ ᱢᱮᱱᱟᱜ ᱛᱟᱯᱮᱭᱟ, ᱟᱯᱮ ᱥᱚᱵ ᱥᱚᱢᱚᱭ ᱮᱠᱴᱤᱵᱷ ᱛᱟᱦᱮᱱᱟ ᱯᱮ᱾ ᱱᱤᱛᱚᱜ ᱫᱩᱱᱤᱭᱟᱹ ᱨᱮ, ᱟᱵᱚ ᱤᱱᱰᱤᱭᱟ ᱨᱮ, ᱟᱵᱚ ᱡᱟᱦᱟᱸ ᱜᱮ ᱪᱟᱹᱞᱩᱜ ᱠᱟᱱᱟ, ᱱᱤᱛᱚᱜ ᱳᱭᱮᱥᱴ ᱵᱮᱝᱜᱚᱞ ᱨᱮ ᱪᱟᱞᱟᱜ ᱟᱢ, ᱡᱟᱦᱟᱸ ᱠᱷᱚᱱᱟᱜ ᱜᱮᱢ ᱵᱷᱤᱰᱤᱭᱳ ᱧᱮᱞᱮᱜᱼᱟ, ᱱᱤᱛᱚᱜ ᱥᱳᱥᱟᱞ ᱢᱤᱰᱤᱭᱟ ᱢᱟ ᱤᱭᱟᱹ ᱦᱮᱡ ᱟᱠᱟᱱᱟ, ᱥᱳᱥᱟᱞ ᱢᱤᱰᱤᱭᱟ ᱡᱟᱢᱟᱱᱟ ᱨᱮ ᱟᱢ ᱡᱟᱦᱟᱸ ᱨᱮᱜᱮᱢ ᱛᱟᱦᱮᱸ ᱫᱟᱲᱮᱭᱟᱜᱼᱟ, ᱡᱟᱦᱟᱸ ᱨᱮᱜᱮ ᱫᱩᱲᱩᱵ ᱠᱟᱛᱮ ᱜᱮ ᱟᱢ ᱯᱩᱨᱟᱹ ᱫᱩᱱᱤᱭᱟᱹ ᱨᱮᱱᱟᱜ ᱠᱷᱚᱵᱚᱨ ᱜᱮᱢ ᱵᱟᱰᱟᱭ ᱫᱟᱲᱮᱭᱟᱜᱼᱟ᱾ ᱛᱚ ᱟᱢ ᱟᱫᱚ ᱪᱮᱫᱟᱜ ᱮᱢ ᱫᱮᱨᱤᱭᱮᱫᱟ? ᱟᱢ ᱡᱩᱫᱤ ᱱᱤᱛᱚᱜ ᱱᱚᱝᱠᱟ ᱜᱮ ᱢᱩᱨᱠᱷᱚ ᱦᱚᱲ ᱞᱮᱠᱟᱢ ᱠᱟᱹᱢᱤᱭᱟ ᱥᱮ ᱢᱩᱨᱠᱷᱚ ᱞᱮᱠᱟ ᱜᱮᱢ ᱛᱟᱦᱮᱱᱟ, ᱛᱟᱦᱚᱞᱮ ᱟᱢ ᱵᱟᱝ ᱫᱟᱲᱮᱭᱟᱜᱼᱟᱢ᱾ ᱛᱚ ᱚᱱᱟ ᱠᱷᱟᱹᱛᱤᱨ ᱛᱮ ᱤᱧ ᱟᱯᱮᱧ ᱥᱟᱡᱮᱥᱴ ᱯᱮᱭᱟ, ᱟᱯᱮ ᱪᱟᱦᱮ ᱡᱟᱦᱟᱱ ᱥᱳᱥᱟᱞ ᱢᱤᱰᱤᱭᱟ ᱨᱮᱜᱮ ᱮᱠᱴᱤᱵᱷ ᱛᱟᱦᱮᱱ ᱯᱮ, ᱡᱟᱦᱟᱱ ᱥᱳᱥᱟᱞ ᱢᱤᱰᱤᱭᱟ ᱨᱮᱜᱮ ᱟᱯᱮ ᱯᱷᱚᱞᱳᱭ ᱯᱮ, ᱟᱯᱮ ᱚᱠᱟᱨᱮ ᱵᱷᱟᱹᱜᱤ ᱠᱚᱱᱴᱮᱱᱴ ᱧᱟᱢᱟ ᱯᱮ ᱥᱮ ᱚᱠᱟᱨᱮ ᱵᱟᱹᱲᱤᱡᱟᱜ ᱠᱚ ᱟᱯᱞᱳᱰ ᱮᱫᱟ ᱠᱚ ᱥᱮ ᱚᱠᱟᱨᱮ ᱚᱠᱟ ᱵᱟᱝ ᱟᱯᱞᱳᱰ ᱮᱱᱟ, ᱱᱚᱣᱟ ᱟᱯᱞᱳᱰ ᱮᱫᱟ ᱠᱚ, ᱱᱩᱠᱩ ᱫᱚ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱦᱚᱸ ᱧᱟᱢᱮᱫᱼᱟ ᱠᱚ, ᱠᱤᱝᱵᱟ ᱠᱚᱢᱤᱭᱩᱱᱤᱴᱤ ᱜᱟᱭᱤᱰ ᱨᱮᱱᱟᱜ ᱢᱤᱫᱴᱤᱝ ᱨᱩᱞᱥ ᱨᱟᱹᱯᱩᱫ ᱠᱷᱟᱹᱛᱤᱨ ᱛᱮ ᱟᱠᱚ ᱢᱤᱫᱴᱤᱝ ᱣᱟᱨᱱᱤᱝ ᱦᱚᱸ ᱧᱟᱢᱮᱫ ᱜᱮᱭᱟ ᱠᱚ᱾ ᱛᱚ ᱟᱯᱮ ᱤᱱᱟᱹ ᱠᱚ ᱯᱷᱚᱞᱳᱭᱟᱯᱮ ᱟᱨ ᱵᱮᱥᱤ ᱠᱚᱭᱮᱠᱴᱤ ᱡᱤᱱᱤᱥ ᱯᱷᱚᱞᱳᱭᱟᱯᱮ ᱟᱨ ᱤᱭᱩᱴᱩᱵᱽ ᱡᱟᱦᱟᱸ ᱨᱮᱜᱮ ᱟᱯᱮ ᱠᱟᱹᱢᱤᱭᱮᱫᱟ ᱯᱮ ᱚᱱᱟ ᱵᱟᱨᱮᱛᱮ ᱟᱜᱮ ᱯᱩᱨᱟᱹ ᱵᱟᱰᱟᱭᱟᱯᱮ᱾ ᱟᱨ ᱵᱟᱝ ᱵᱟᱰᱟᱭ ᱠᱟᱛᱮ ᱡᱩᱫᱤ ᱠᱟᱹᱢᱤᱭᱟᱯᱮ ᱛᱟᱦᱚᱞᱮ ᱯᱚᱥᱛᱟᱜ ᱟᱯᱮ᱾ ᱞᱟᱭᱤᱯᱷ ᱨᱮᱫᱚ ᱢᱟᱹᱱᱢᱤ ᱵᱷᱩᱞ ᱜᱮᱭᱟ ᱠᱚ, ᱤᱧ ᱦᱚᱸ ᱵᱷᱩᱞ ᱜᱮᱭᱟ, ᱟᱯᱮ ᱦᱚᱸ ᱵᱷᱩᱞ ᱟᱯᱮ᱾ ᱛᱚ ᱢᱟᱹᱱᱢᱤ ᱠᱟᱱᱟ ᱵᱚ ᱢᱟᱱᱮ ᱵᱷᱩᱞ ᱛᱨᱩᱴᱤ ᱫᱚ ᱦᱩᱭᱩᱜ ᱜᱮᱭᱟ᱾ ᱛᱚ ᱚᱱᱟ ᱠᱚ ᱟᱵᱚ ᱥᱚᱝᱥᱳᱫᱷᱚᱱ ᱦᱩᱭᱩᱜ ᱛᱟᱵᱚᱱᱟ, ᱱᱤᱡᱮ ᱜᱮ ᱟᱵᱚ ᱥᱚᱝᱥᱳᱫᱷᱚᱱ ᱟᱵᱚ, ᱥᱚᱝᱥᱳᱫᱷᱚᱱ ᱠᱟᱛᱮ ᱟᱵᱚ ᱟᱵᱚᱣᱟᱜ ᱯᱷᱤᱭᱩᱪᱟᱨ ᱥᱮᱫ ᱞᱟᱦᱟ ᱤᱫᱤᱜ ᱟᱵᱚ᱾ ᱛᱚ ᱟᱥᱟᱭ ᱫᱟᱹᱧ ᱛᱮᱦᱮᱧᱟᱜ ᱱᱤᱭᱟᱹ ᱵᱷᱤᱰᱤᱭᱳ ᱨᱮᱫᱚ ᱤᱱᱟᱹ ᱜᱮ ᱛᱟᱦᱮᱸ ᱠᱟᱱᱟ᱾ ᱛᱚ ᱡᱟᱦᱟᱸᱭ ᱠᱚ ᱵᱟᱝ ᱯᱮ ᱵᱩᱡᱽ ᱫᱟᱲᱮ ᱠᱟᱫᱟ ᱯᱮ, ᱤᱧᱟᱹᱜ ᱵᱷᱤᱰᱤᱭᱳ ᱨᱮ ᱠᱚᱢᱮᱱᱴ ᱵᱚᱠᱥ ᱨᱮ ᱠᱚᱢᱮᱱᱴ ᱫᱟᱲᱮᱭᱟᱜᱼᱟ ᱯᱮ, ᱟᱨ ᱡᱟᱦᱟᱸᱭ ᱠᱚ ᱡᱩᱫᱤ ᱵᱩᱡᱽ ᱟᱠᱟᱫ ᱠᱟᱫᱟ ᱯᱮ, ᱟᱹᱰᱤ ᱱᱟᱯᱟᱭ᱾